ᱡᱚᱦᱟᱨ ᱜᱮ ᱵᱚᱭᱦᱟ ᱠᱚ, ᱛᱮᱦᱮᱧ ᱟᱨ ᱢᱤᱫᱴᱟᱝ ᱵᱷᱮᱨᱤ ᱵᱷᱮᱨᱤ ᱤᱱᱴᱟᱨᱮᱥᱴᱤᱝ ᱴᱚᱯᱤᱠ ᱵᱚ ᱟᱸᱡᱚᱢᱟ᱾ ᱟᱪᱪᱷᱟ, ᱱᱚᱣᱟ ᱫᱷᱟᱹᱨᱛᱤ ᱪᱮᱫ ᱞᱮᱠᱟᱨᱮ ᱵᱮᱱᱟᱣ ᱮᱱᱟ? ᱵᱚᱥ ᱴᱨᱟᱠ ᱚᱲᱟᱜ ᱫᱩᱣᱟᱹᱨ ᱜᱮᱥᱮ ᱦᱚᱲ ᱠᱚ ᱵᱮᱱᱟᱣ ᱠᱮᱜᱼᱟ, ᱢᱮᱱᱠᱷᱟᱱ ᱱᱚᱣᱟ ᱫᱷᱟᱹᱨᱛᱤ ᱚᱠᱚᱭ ᱵᱮᱱᱟᱣ ᱠᱮᱜᱼᱟ? ᱯᱟᱞᱮ ᱱᱚᱣᱟ ᱠᱚᱫᱚ ᱵᱚᱸᱜᱟ ᱜᱮᱠᱚ ᱵᱮᱱᱟᱣ ᱟᱠᱟᱜᱼᱟ᱾ ᱫᱮᱞᱟ ᱵᱚ ᱛᱚᱵᱮ ᱵᱚ ᱧᱮᱞᱮᱭᱟ ᱩᱱᱤ ᱢᱟᱨᱟᱝ ᱵᱚᱸᱜᱟᱭ ᱚᱠᱚᱭ ᱠᱟᱱᱟ ᱟᱨ ᱚᱠᱟᱨᱮ ᱛᱟᱦᱮᱱ ᱠᱟᱱᱟᱭ᱾ ᱯᱨᱟᱭ 30-40 ᱵᱚᱨᱥᱚ ᱦᱩᱭᱱᱟ, ᱩᱱᱤ ᱡᱷᱚᱛᱚ ᱜᱮᱵᱚ ᱵᱚᱸᱜᱟ ᱟᱹᱜᱩ ᱟᱠᱟᱣᱫᱮᱭᱟ᱾ ᱡᱟᱱᱟᱢ ᱛᱟᱭ 12 ᱡᱟᱱᱩᱣᱟᱨᱤ 1958᱾ ᱪᱳᱣᱫᱷᱩᱨᱤ ᱪᱚᱨᱚᱱ ᱥᱤᱝ ᱤᱭᱩᱱᱤᱵᱷᱟᱨᱥᱤᱴᱤ ᱨᱮ ᱜᱨᱟᱡᱩᱭᱮᱥᱚᱱ ᱠᱟᱛᱮ ᱪᱟᱹᱠᱨᱤ ᱟᱹᱰᱤᱜᱟᱱᱮ ᱯᱟᱱᱛᱮ ᱞᱮᱜᱼᱟ᱾ ᱡᱮᱦᱮᱛᱩ ᱮᱠᱴᱤᱝ ᱨᱮ ᱟᱹᱰᱤᱜᱟᱱ ᱤᱱᱴᱟᱨᱮᱥᱴ ᱛᱟᱦᱮᱸ ᱠᱟᱱ ᱛᱟᱭᱟ, ᱚᱱᱟ ᱠᱷᱟᱹᱛᱤᱨ ᱥᱮᱱ ᱞᱮᱱᱟ ᱢᱟᱭᱟ ᱱᱚᱜᱚᱨᱤ ᱢᱩᱢᱵᱟᱭ᱾ ᱠᱤᱪᱷᱤ ᱫᱤᱱ ᱯᱚᱨᱮ ᱟᱹᱰᱤᱜᱟᱱ ᱥᱚᱝᱜᱷᱚᱨᱥ ᱠᱟᱛᱮ ᱯᱟᱦᱞᱤ ᱢᱮᱱᱛᱮ ᱯᱩᱭᱞᱩ ᱯᱷᱤᱞᱢ 1977 ᱨᱮ ᱮᱠᱴᱤᱝ ᱞᱮᱜᱼᱟᱭ᱾ ᱛᱟᱯᱚᱨᱮ ᱥᱟᱵᱚᱱ ᱠᱚ ᱟᱱᱮ ᱫᱚ, ᱥᱟᱸᱡᱽ ᱠᱚ ᱟᱸᱡᱽ ᱱᱮᱦᱤ, ᱨᱟᱫᱷᱟ ᱥᱤᱛᱟ, ᱛᱟᱯᱚᱨᱮ ᱨᱟᱢᱟᱱᱚᱱᱫ ᱥᱟᱜᱚᱨᱟᱜ ᱴᱤᱵᱷᱤ ᱥᱤᱨᱤᱭᱟᱞ ᱨᱟᱢᱟᱭᱚᱬ ᱨᱮ ᱠᱟᱹᱢᱤ ᱞᱮᱜᱼᱟᱭ᱾ ᱱᱚᱣᱟ ᱨᱟᱢᱟᱭᱚᱬ ᱥᱤᱨᱤᱭᱟᱞ ᱠᱷᱚᱱ ᱜᱮ ᱩᱱᱤ ᱫᱚ ᱵᱷᱟᱨᱚᱛ ᱡᱟᱠᱟᱛ ᱨᱮ ᱵᱚᱸᱜᱟ ᱜᱮ ᱯᱟᱞᱴᱟᱣ ᱮᱱᱟᱭ᱾ ᱟᱨ ᱢᱮᱫ ᱡᱟᱹᱯᱤᱫ ᱠᱟᱛᱮ ᱦᱚᱲ ᱥᱩᱴᱤᱝ ᱡᱚᱦᱚᱜ ᱠᱚᱨᱮ ᱟᱡᱟᱜ ᱡᱟᱸᱜᱟ ᱠᱚ ᱥᱟᱵ ᱠᱟᱛᱮ ᱠᱚ ᱡᱚᱦᱟᱨᱮᱫ ᱛᱟᱦᱮᱸᱫ᱾ ᱱᱤᱛᱚᱜ ᱫᱷᱟᱹᱵᱤᱡ ᱛᱮ ᱩᱱᱤ 62 ᱵᱚᱨᱥᱚ ᱦᱩᱭᱮᱱ ᱛᱟᱭᱟ᱾ ᱵᱟᱹᱦᱩ ᱧᱩᱛᱩᱢ ᱫᱚ ᱥᱨᱤᱞᱮᱠᱷᱟ ᱜᱳᱵᱤᱞ ᱟᱨ ᱦᱚᱯᱚᱱ ᱧᱩᱛᱩᱢ ᱫᱚ ᱚᱢᱚᱞ ᱜᱳᱵᱤᱞ ᱟᱨ ᱦᱚᱯᱚᱱ ᱮᱨᱟ ᱥᱟᱱᱤᱠᱟ ᱜᱳᱵᱤᱞ᱾ ᱱᱤᱛ ᱦᱚᱸ ᱵᱮᱥ ᱨᱮᱜᱮ ᱢᱮᱱᱟᱜ ᱠᱚᱣᱟ ᱤᱭᱩᱯᱤ ᱨᱮᱭᱟᱜ ᱢᱤᱨᱚᱴ ᱵᱟᱡᱟᱨ ᱨᱮ᱾ ᱢᱟ ᱛᱚᱵᱮ ᱵᱚᱭᱦᱟ ᱠᱚ, ᱛᱮᱦᱮᱧ ᱫᱚ ᱤᱱᱟᱹᱜ ᱜᱮ᱾ ᱫᱩᱥᱨᱟᱹ ᱧᱟᱯᱟᱢ ᱦᱩᱭᱩᱜᱼᱟ ᱟᱨ ᱢᱤᱫᱴᱟᱝ ᱥᱩᱯᱟᱨ ᱯᱷᱟᱭᱤᱱ ᱴᱚᱯᱤᱠ ᱨᱮ᱾ ᱡᱚᱦᱟᱨ᱾